ᱵᱟᱝᱞᱟᱫᱮᱥᱤ ᱜᱷᱩᱥᱯᱮᱴᱤ ᱠᱚ ᱨᱚᱲ ᱵᱟᱲᱟᱭᱟ, ᱢᱟᱴᱤ ᱨᱳᱴᱤ ᱵᱮᱴᱤ ᱨᱮᱭᱟᱜ ᱠᱟᱛᱷᱟ ᱠᱚ ᱢᱮᱱᱟ᱾ ᱟᱨ ᱥᱟᱱᱟᱢ ᱢᱟᱥᱮ ᱠᱩᱞᱤ ᱠᱚᱯᱮ, ᱱᱚᱰᱮ ᱠᱚ ᱵᱤᱥᱛᱷᱟᱯᱤᱛ ᱮᱫ ᱵᱚᱱᱟ, ᱚᱠᱚᱭ ᱟᱵᱚ ᱟᱹᱫᱤᱵᱟᱹᱥᱤ ᱵᱚᱱ ᱵᱤᱥᱛᱷᱟᱯᱤᱛ, ᱚᱠᱚᱭ ᱟᱹᱫᱤᱵᱟᱹᱥᱤ ᱠᱚ ᱵᱤᱥᱛᱷᱟᱯᱤᱛ ᱮᱫ ᱵᱚᱱᱟ? ᱱᱩᱠᱩ ᱵᱮᱯᱟᱨᱤ ᱠᱚ ᱵᱤᱥᱛᱷᱟᱯᱤᱛ ᱮᱫ ᱵᱚᱱᱟ᱾ ᱠᱷᱟᱱᱤᱡ ᱯᱟᱹᱦᱤᱞ ᱞᱮᱠᱟ ᱱᱚᱰᱮ ᱵᱚᱱ ᱡᱤᱛᱠᱟᱹᱨ ᱠᱟᱱᱟ, ᱱᱤᱭᱟᱹ ᱵᱟᱨ ᱦᱚᱸ ᱵᱚᱱ ᱡᱤᱛᱟᱹᱜ ᱢᱟ᱾ ᱮᱠᱷᱮᱱ ᱡᱷᱟᱲᱠᱷᱚᱸᱰ ᱨᱮᱱ ᱫᱚ ᱵᱟᱝ, ᱩᱲᱤᱥᱥᱟ ᱠᱷᱚᱱ ᱠᱚ ᱦᱤᱡᱩᱜ ᱠᱟᱱᱟ, ᱪᱷᱚᱛᱛᱤᱥᱜᱚᱲ ᱠᱷᱚᱱ ᱠᱚ ᱦᱤᱡᱩᱜ ᱠᱟᱱᱟ, ᱢᱚᱫᱷᱭᱚ ᱯᱨᱚᱫᱮᱥ ᱠᱷᱚᱱ ᱠᱚ ᱦᱤᱡᱩᱜ ᱠᱟᱱᱟ, ᱟᱥᱟᱢ ᱠᱷᱚᱱ ᱠᱚ ᱦᱤᱡᱩᱜ ᱠᱟᱱᱟ, ᱢᱚᱦᱟᱨᱟᱥᱴᱨ ᱠᱷᱚᱱ ᱠᱚ ᱦᱤᱡᱩᱜ ᱠᱟᱱᱟ᱾ ᱟᱨ ᱥᱟᱱᱟᱢ ᱱᱩᱠᱩ ᱟᱵᱚᱨᱮᱱ ᱵᱤᱨᱳᱫᱷᱤ ᱯᱟᱨᱴᱤ ᱠᱟᱱᱟ ᱠᱚ᱾ ᱟᱨ ᱢᱤᱫ ᱦᱚᱲ ᱮᱠᱷᱮᱱ ᱤᱧ ᱢᱚᱛᱚ ᱢᱤᱫ ᱟᱲᱮ, ᱟᱨ ᱯᱩᱨᱟ ᱵᱷᱟᱨᱚᱛ ᱫᱤᱥᱚᱢ ᱢᱤᱫ ᱟᱲᱮ ᱢᱮᱱᱟᱜ ᱠᱚᱣᱟ᱾ ᱫᱤᱥᱟ ᱫᱚᱦᱚᱭᱟ ᱠᱤ ᱡᱟᱦᱟᱸ ᱞᱮᱠᱟ ᱱᱚᱣᱟ ᱨᱟᱡᱽ ᱧᱟᱢ ᱞᱟᱹᱜᱤᱫ ᱛᱤᱱᱟᱹᱜ ᱟᱱᱫᱳᱞᱚᱱ ᱦᱩᱭᱱᱟ, ᱛᱤᱱᱟᱹᱜ ᱞᱟᱹᱲᱦᱟᱹᱭ ᱛᱟᱯᱟᱢ ᱦᱩᱭᱱᱟ, ᱱᱚᱣᱟ ᱫᱤᱥᱚᱢ ᱨᱮ ᱟᱵᱚ ᱟᱹᱫᱤᱵᱟᱹᱥᱤ ᱢᱩᱞᱣᱟᱥᱤᱭᱟᱜ ᱥᱚᱨᱠᱟᱨ ᱫᱚ ᱵᱟᱵᱚᱱ ᱵᱮᱱᱟᱣ ᱫᱟᱲᱮᱭᱟᱫᱟ᱾ ᱱᱩᱠᱩ ᱩᱯᱩᱞ ᱵᱟᱦᱟᱣᱟᱞᱟ ᱜᱮ ᱥᱚᱨᱠᱟᱨ ᱠᱚ ᱵᱮᱱᱟᱣ ᱠᱮᱫᱟ, ᱪᱟᱞᱟᱣ ᱠᱮᱫᱟ᱾ ᱟᱨ ᱱᱚᱝᱠᱟ ᱫᱤᱥᱚᱢ ᱠᱚ ᱦᱟᱨᱠᱮᱛ ᱪᱟᱵᱟ ᱠᱮᱫᱟ ᱠᱤ ᱱᱚᱣᱟ ᱫᱤᱥᱚᱢ ᱨᱮ ᱪᱟᱥᱟ ᱵᱟᱥᱟ ᱦᱚᱲ ᱯᱷᱟᱹᱥᱤ ᱠᱟᱛᱮ ᱠᱚ ᱜᱩᱡᱩᱜ ᱠᱟᱱ ᱛᱟᱦᱮᱸᱫ, ᱨᱮᱸᱜᱮᱡ ᱛᱮ ᱦᱚᱲ ᱠᱚ ᱜᱩᱡᱩᱜ ᱠᱟᱱ ᱛᱟᱦᱮᱸᱫ᱾ ᱰᱚᱵᱚᱞ ᱤᱧᱡᱤᱱ ᱨᱮᱱ ᱥᱚᱨᱠᱟᱨ ᱱᱚᱰᱮ ᱠᱷᱚᱱ ᱚᱪᱚᱜ ᱦᱩᱭᱩᱜ ᱛᱟᱵᱚᱱᱟ᱾ ᱟᱨ ᱨᱮᱱ MLA, MP ᱯᱚᱭᱥᱟ ᱛᱮ ᱦᱟᱛᱟᱣ ᱠᱟᱛᱮ ᱥᱚᱨᱠᱟᱨ ᱠᱚ ᱵᱮᱱᱟᱣᱟ᱾ ᱢᱮᱱᱟᱜ ᱛᱟᱵᱚᱱᱟ, ᱞᱮᱠᱤᱱ ᱟᱨᱦᱚᱸ ᱢᱤᱫ ᱫᱷᱟᱣ ᱥᱚᱨᱠᱟᱨ ᱵᱮᱱᱟᱣ ᱦᱩᱭᱩᱜ ᱛᱟᱵᱚᱱᱟ, ᱛᱚᱵᱮ ᱜᱮ ᱱᱚᱣᱟ ᱫᱤᱥᱚᱢ ᱨᱮᱭᱟᱜ ᱟᱵᱚᱣᱟᱜ ᱡᱟᱦᱟᱸ ᱜᱮ ᱨᱮᱸᱜᱮᱡ ᱛᱮᱛᱟᱝ ᱠᱟᱛᱷᱟ ᱠᱚ ᱢᱮᱱᱟᱜᱼᱟ, ᱚᱱᱟ ᱵᱚᱱ ᱪᱟᱵᱟ ᱫᱟᱲᱮᱭᱟᱜᱼᱟ᱾ ᱠᱚᱨᱚᱱᱰᱤ ᱨᱮᱵᱚᱱ ᱥᱚᱦᱚᱨ ᱥᱮᱴᱮᱨ ᱠᱟᱱ ᱟᱵᱚ ᱥᱟᱱᱟᱢ ᱠᱚᱨᱚᱱᱰᱤ ᱯᱚᱴᱠᱟ ᱵᱤᱫᱷᱟᱱ ᱥᱚᱵᱷᱟ ᱨᱮᱱ ᱢᱟᱱᱚᱛᱟᱱ ᱠᱚ, ᱜᱚ ᱵᱟᱵᱟ, ᱵᱚᱭᱦᱟ ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱡᱚᱦᱟᱨ, ᱡᱚᱦᱟᱨ, ᱡᱚᱦᱟᱨ᱾ ᱟᱹᱰᱤ ᱠᱷᱟᱴᱚ ᱛᱮ ᱠᱟᱛᱷᱟ ᱞᱤᱧ ᱫᱚᱦᱚᱭᱟ᱾ 10 ᱢᱤᱱᱤᱴ ᱜᱮ ᱥᱚᱢᱚᱭ ᱢᱮᱱᱟᱜᱼᱟ᱾ ᱟᱭᱢᱟ ᱠᱟᱨᱭᱚᱠᱨᱚᱢ ᱨᱮ, ᱯᱨᱳᱜᱨᱟᱢ ᱨᱮ ᱥᱮᱱᱚᱜ ᱨᱮᱭᱟᱜ ᱟᱹᱞᱤᱧᱟᱜ ᱥᱚᱢᱚᱭ ᱞᱤᱧ ᱮᱢ ᱠᱟᱜ ᱠᱚᱣᱟ᱾ ᱟᱨᱦᱚᱸ ᱱᱚᱣᱟ ᱪᱩᱱᱟᱣ ᱯᱚᱨᱚᱵᱽ ᱥᱮᱴᱮᱨᱮᱱ ᱛᱟᱵᱚᱱᱟ, ᱥᱟᱶ ᱥᱟᱶᱛᱮ ᱵᱟᱦᱟ ᱠᱚᱦᱚᱸ ᱦᱤᱡᱩᱜ ᱠᱟᱱᱟ, ᱪᱷᱚᱴ ᱦᱚᱸ ᱦᱮᱡ ᱮᱱᱟ, ᱫᱤᱣᱟᱞᱤ ᱦᱚᱸ ᱦᱮᱡ ᱮᱱᱟ, ᱚᱱᱟ ᱛᱟᱞᱟᱨᱮ ᱱᱚᱣᱟ ᱪᱩᱱᱟᱣ ᱯᱚᱨᱚᱵᱽ ᱦᱚᱸ ᱦᱮᱡ ᱮᱱᱟ᱾ ᱞᱮᱠᱤᱱ ᱱᱚᱣᱟ ᱪᱩᱱᱟᱣ ᱯᱚᱨᱚᱵᱽ ᱥᱟᱱᱟᱢ ᱯᱚᱨᱚᱵᱽ ᱠᱷᱚᱱ ᱞᱟᱹᱴᱩ ᱯᱚᱨᱚᱵᱽ ᱠᱟᱱᱟ᱾ ᱱᱚᱣᱟ 5 ᱵᱚᱪᱷᱚᱨ ᱨᱮ ᱢᱤᱫ ᱫᱷᱟᱣ ᱦᱤᱡᱩᱜᱼᱟ, ᱟᱨ ᱟᱵᱚᱣᱟᱜ ᱵᱟᱦᱟ ᱥᱚᱦᱨᱟᱭ ᱠᱚᱢᱟ ᱵᱚᱪᱷᱚᱨ ᱵᱚᱪᱷᱚᱨ ᱦᱤᱡᱩᱜᱼᱟ᱾ ᱚᱱᱟᱛᱮ ᱱᱚᱣᱟ ᱯᱚᱨᱚᱵᱽ ᱨᱮᱫᱚ ᱥᱟᱱᱟᱢ ᱞᱮᱠᱟᱱ ᱦᱚᱲ, ᱡᱟᱹᱛ ᱯᱟᱹᱨᱤᱥ, ᱠᱤᱥᱟᱬ ᱨᱮᱸᱜᱮᱡ, ᱪᱟᱥᱟ ᱵᱟᱥᱟ, ᱦᱟᱲᱟᱢ ᱵᱩᱲᱦᱤ, ᱡᱩᱣᱟᱹᱱ ᱠᱚ, ᱥᱟᱱᱟᱢ ᱠᱚ ᱢᱤᱫ ᱥᱟᱶᱛᱮ ᱱᱚᱣᱟ ᱯᱚᱨᱚᱵᱽ ᱨᱮᱠᱚ ᱥᱮᱞᱮᱫᱚᱜᱼᱟ᱾ ᱟᱨ ᱟᱯᱮ ᱦᱚᱸ ᱱᱚᱣᱟ ᱜᱮ ᱱᱮᱦᱚᱨ ᱠᱤ ᱱᱚᱣᱟ ᱪᱩᱱᱟᱣ ᱨᱮ ᱥᱟᱯᱲᱟᱜ ᱯᱮ ᱟᱨ ᱱᱚᱣᱟ ᱪᱩᱱᱟᱣ ᱡᱮᱢᱚᱱ ᱯᱟᱹᱦᱤᱞ ᱞᱮᱠᱟ ᱱᱚᱰᱮ ᱵᱚᱱ ᱡᱤᱛᱠᱟᱹᱨ ᱟᱠᱟᱱᱟ, ᱱᱤᱭᱟᱹ ᱵᱟᱨ ᱦᱚᱸ ᱵᱚᱱ ᱡᱤᱛᱟᱹᱜ ᱢᱟ᱾ ᱟᱨ ᱱᱤᱭᱟᱹ ᱵᱟᱨ ᱟᱨᱚ ᱢᱤᱫ ᱫᱷᱟᱣ ᱟᱯᱮ ᱛᱟᱞᱟᱨᱮ ᱢᱟᱦᱟᱜᱚᱴᱵᱚᱱᱫᱷᱚᱱ ᱥᱮᱱ ᱠᱷᱚᱱ ᱠᱚᱝᱜᱨᱮᱥ, ᱣᱟᱢ ᱫᱚᱞ, ᱟᱨᱡᱮᱰᱤ, ᱡᱷᱟᱨᱠᱷᱚᱸᱰ ᱢᱩᱠᱛᱤ ᱢᱳᱨᱪᱟ, ᱥᱟᱱᱟᱢ ᱢᱤᱞᱟᱣ ᱡᱩᱞᱟᱣ ᱠᱟᱛᱮ ᱱᱚᱣᱟ ᱠᱟᱛᱷᱟ ᱜᱚᱴᱟ ᱦᱩᱭᱱᱟ ᱠᱤ ᱱᱤᱭᱟᱹ ᱵᱟᱨ ᱟᱨᱚ ᱢᱤᱫ ᱫᱷᱟᱣ ᱟᱵᱚᱨᱮᱱ ᱥᱚᱧᱡᱤᱵ ᱵᱟᱹᱵᱩ ᱜᱮ ᱱᱚᱰᱮ ᱯᱨᱚᱛᱭᱟᱥᱤ ᱵᱚᱱ ᱵᱮᱱᱟᱣᱮᱭᱟ᱾ ᱟᱨ ᱱᱤᱭᱟᱹ ᱵᱟᱨ ᱯᱨᱚᱛᱭᱟᱥᱤ ᱯᱟᱹᱦᱤᱞ ᱦᱚᱸ ᱵᱤᱫᱷᱟᱭᱚᱠ ᱮ ᱛᱟᱦᱮᱸ ᱞᱮᱱᱟ, ᱱᱤᱛ ᱦᱚᱸ ᱚᱱᱟ ᱯᱨᱚᱛᱭᱟᱥᱤ ᱞᱮᱠᱟ ᱟᱯᱮ ᱛᱟᱞᱟᱨᱮ ᱛᱤᱸᱜᱩ ᱟᱠᱟᱫᱮᱭᱟᱞᱮ᱾ ᱟᱭᱢᱟ ᱠᱟᱛᱷᱟ ᱢᱮᱱᱟᱜᱼᱟ, ᱟᱜᱟᱨ ᱠᱟᱛᱷᱟ ᱨᱚᱲᱤᱧ ᱮᱦᱚᱵ ᱠᱷᱟᱡ ᱢᱤᱫ ᱫᱤᱱ ᱛᱮᱦᱚᱸ ᱵᱟᱝ ᱯᱩᱨᱟᱹᱜᱼᱟ᱾ ᱤᱧ ᱢᱚᱴᱟ ᱢᱚᱴᱟ ᱠᱟᱛᱷᱟᱧ ᱞᱟᱹᱭ ᱟᱯᱮᱭᱟ, ᱪᱮᱫᱟᱜ ᱢᱮᱱᱛᱮ ᱠᱤ ᱟᱭᱢᱟ ᱦᱚᱲ ᱠᱚ ᱱᱚᱛᱮ ᱱᱚᱣᱟ ᱫᱤᱥᱚᱢ ᱨᱮᱠᱚ ᱢᱟᱸᱰᱨᱟᱜ ᱠᱟᱱᱟ, ᱩᱰᱟᱹᱜ ᱠᱟᱱᱟ᱾ ᱠᱤᱪᱷᱩ ᱟᱵᱚ ᱦᱚᱲ ᱦᱚᱯᱚᱱ, ᱠᱤᱪᱷᱩ ᱟᱵᱚ ᱟᱹᱫᱤᱵᱟᱹᱥᱤ ᱥᱚᱢᱟᱡᱽ ᱨᱮᱱ, ᱜᱟᱭᱨ ᱟᱹᱫᱤᱵᱟᱹᱥᱤ ᱥᱚᱢᱟᱡᱽ ᱨᱮᱱ, ᱮᱠᱷᱮᱱ ᱡᱷᱟᱲᱠᱷᱚᱸᱰ ᱨᱮᱱ ᱫᱚ ᱵᱟᱝ, ᱩᱲᱤᱥᱥᱟ ᱠᱷᱚᱱ ᱠᱚ ᱦᱤᱡᱩᱜ ᱠᱟᱱᱟ, ᱪᱷᱚᱛᱛᱤᱥᱜᱚᱲ ᱠᱷᱚᱱ ᱠᱚ ᱦᱤᱡᱩᱜ ᱠᱟᱱᱟ, ᱢᱚᱫᱷᱭᱚ ᱯᱨᱚᱫᱮᱥ ᱠᱷᱚᱱ ᱠᱚ ᱦᱤᱡᱩᱜ ᱠᱟᱱᱟ, ᱟᱥᱟᱢ ᱠᱷᱚᱱ ᱠᱚ ᱦᱤᱡᱩᱜ ᱠᱟᱱᱟ, ᱢᱚᱦᱟᱨᱟᱥᱴᱨ ᱠᱷᱚᱱ ᱠᱚ ᱦᱤᱡᱩᱜ ᱠᱟᱱᱟ᱾ ᱟᱨ ᱥᱟᱱᱟᱢ ᱱᱩᱠᱩ ᱟᱵᱚᱨᱮᱱ ᱵᱤᱨᱳᱫᱷᱤ ᱯᱟᱨᱴᱤ ᱠᱟᱱᱟ ᱠᱚ᱾ ᱟᱨ ᱢᱤᱫ ᱦᱚᱲ ᱮᱠᱷᱮᱱ ᱤᱧ ᱢᱚᱛᱚ ᱢᱤᱫ ᱟᱲᱮ, ᱟᱨ ᱯᱩᱨᱟ ᱵᱷᱟᱨᱚᱛ ᱫᱤᱥᱚᱢ ᱢᱤᱫ ᱟᱲᱮ ᱢᱮᱱᱟᱜ ᱠᱚᱣᱟ᱾ ᱟᱨ ᱚᱱᱟᱛᱮ ᱛᱷᱚᱲᱟ ᱟᱹᱰᱤ ᱡᱟᱹᱥᱛᱤ ᱯᱨᱳᱜᱨᱟᱢ ᱛᱟᱦᱮᱱ ᱠᱟᱱᱟ, ᱡᱟᱹᱥᱛᱤ ᱥᱚᱢᱚᱭ ᱵᱟᱞᱮ ᱮᱢ ᱫᱟᱲᱮᱭᱟᱯᱮ ᱠᱟᱱᱟ ᱠᱤ ᱟᱯᱮ ᱯᱮ ᱫᱤᱥᱟᱹ ᱫᱚᱦᱚᱭᱟ ᱠᱤ ᱡᱟᱦᱟᱸ ᱞᱮᱠᱟ ᱱᱚᱣᱟ ᱨᱟᱡᱽ ᱧᱟᱢ ᱞᱟᱹᱜᱤᱫ ᱛᱤᱱᱟᱹᱜ ᱟᱱᱫᱳᱞᱚᱱ ᱦᱩᱭᱱᱟ, ᱛᱤᱱᱟᱹᱜ ᱞᱟᱹᱲᱦᱟᱹᱭ ᱛᱟᱯᱟᱢ ᱦᱩᱭᱱᱟ, 40-45 ᱵᱚᱪᱷᱚᱨ ᱱᱚᱣᱟ ᱡᱷᱟᱲᱠᱷᱚᱸᱰ ᱨᱟᱡᱽ ᱵᱷᱮᱜᱟᱨ ᱞᱟᱹᱜᱤᱫ ᱞᱟᱹᱲᱦᱟᱹᱭ ᱛᱟᱯᱟᱢ ᱟᱵᱚᱣᱟᱜ ᱜᱩᱨᱩᱡᱤᱭᱟᱜ ᱱᱮᱛᱨᱤᱛᱵ ᱨᱮ ᱦᱩᱭ ᱞᱮᱱᱟ᱾ ᱛᱟᱨᱯᱚᱨᱮ ᱛᱤᱱᱟᱹᱜ ᱠᱚ ᱦᱟᱲᱟᱢ ᱮᱱᱟ, ᱛᱤᱱᱟᱹᱜ ᱠᱚ ᱜᱚᱡ ᱪᱟᱵᱟᱭᱮᱱᱟ, ᱛᱤᱱᱟᱹᱜ ᱜᱚᱜᱚ ᱦᱚᱲ ᱠᱚ ᱨᱟᱺᱰᱤ ᱪᱟᱵᱟᱭᱮᱱ ᱛᱟᱵᱚᱱᱟ, ᱛᱤᱱᱟᱹᱜ ᱜᱤᱫᱟᱹᱨ ᱠᱚᱠᱚ ᱴᱩᱣᱟᱹᱨ ᱮᱱᱟ, ᱛᱚᱵᱮ ᱱᱚᱣᱟ ᱨᱟᱡᱽ ᱵᱚᱱ ᱧᱟᱢ ᱠᱮᱫᱟ᱾ ᱚᱱᱠᱟ ᱜᱮ ᱨᱟᱡᱽ ᱢᱟᱵᱚᱱ ᱧᱟᱢ ᱠᱮᱫ 2000 ᱤᱥᱣᱤ ᱨᱮ, ᱞᱮᱠᱤᱱ ᱟᱹᱰᱤ ᱢᱩᱥᱠᱤᱞ ᱨᱮᱭᱟᱜ ᱠᱟᱛᱷᱟ ᱠᱤ ᱨᱟᱡᱽ ᱵᱮᱱᱟᱣ ᱠᱟᱛᱮ ᱦᱚᱸ ᱱᱚᱣᱟ ᱫᱤᱥᱚᱢ ᱨᱮ ᱟᱵᱚ ᱟᱹᱫᱤᱵᱟᱹᱥᱤ ᱢᱩᱞᱣᱟᱥᱤᱭᱟᱜ ᱥᱚᱨᱠᱟᱨ ᱫᱚ ᱵᱟᱵᱚᱱ ᱵᱮᱱᱟᱣ ᱫᱟᱲᱮᱭᱟᱫᱟ᱾ ᱱᱩᱠᱩ ᱩᱯᱩᱞ ᱵᱟᱦᱟᱣᱟᱞᱟ ᱜᱮ ᱥᱚᱨᱠᱟᱨ ᱠᱚ ᱵᱮᱱᱟᱣ ᱠᱮᱫᱟ, ᱪᱟᱞᱟᱣ ᱠᱮᱫᱟ, ᱟᱨ ᱱᱚᱝᱠᱟ ᱫᱤᱥᱚᱢ ᱠᱚ ᱦᱟᱨᱠᱮᱛ ᱪᱟᱵᱟ ᱠᱮᱫᱟ ᱠᱤ ᱱᱚᱣᱟ ᱫᱤᱥᱚᱢ ᱨᱮ ᱪᱟᱥᱟ ᱵᱟᱥᱟ ᱦᱚᱲ ᱯᱷᱟᱹᱥᱤ ᱠᱟᱛᱮ ᱠᱚ ᱜᱩᱡᱩᱜ ᱠᱟᱱ ᱛᱟᱦᱮᱸᱫ, ᱨᱮᱸᱜᱮᱡ ᱛᱮ ᱦᱚᱲ ᱠᱚ ᱜᱩᱡᱩᱜ ᱠᱟᱱ ᱛᱟᱦᱮᱸᱫ᱾ ᱟᱨᱚ ᱡᱟᱦᱟᱸ ᱞᱮᱠᱟ ᱡᱷᱟᱲᱠᱷᱚᱸᱰ ᱢᱩᱠᱛᱤ ᱢᱳᱨᱪᱟ ᱯᱮ ᱵᱟᱲᱟᱭᱟ, ᱢᱤᱫᱴᱟᱝ ᱟᱱᱫᱳᱞᱚᱱ ᱟᱨ ᱱᱚᱣᱟ ᱫᱤᱥᱚᱢ ᱨᱮᱱ ᱟᱹᱫᱤᱵᱟᱹᱥᱤ ᱢᱩᱞᱣᱟᱥᱤ ᱞᱟᱹᱜᱤᱫ, ᱵᱤᱨ ᱵᱩᱨᱩ ᱦᱟᱥᱟ ᱴᱟᱺᱰᱤ ᱞᱟᱹᱜᱤᱫ ᱞᱟᱹᱲᱦᱟᱹᱭ ᱟᱱᱟᱜ ᱯᱟᱨᱴᱤ ᱠᱟᱱᱟ᱾ ᱚᱱᱠᱟ ᱜᱮ 2019 ᱨᱮ ᱢᱤᱫ ᱫᱷᱟᱣ ᱟᱨᱦᱚᱸ ᱞᱮ ᱠᱟᱛᱷᱟ ᱞᱮ ᱜᱚᱴᱟ ᱠᱮᱫᱟ ᱠᱤ ᱱᱚᱝᱠᱟ ᱫᱚ ᱱᱚᱣᱟ ᱨᱟᱡᱽ ᱵᱟᱵᱚᱱ ᱵᱟᱹᱜᱤ ᱦᱚᱪᱚ ᱫᱟᱲᱮᱭᱟᱜᱼᱟ᱾ ᱱᱚᱣᱟ ᱰᱚᱵᱚᱞ ᱤᱧᱡᱤᱱ ᱨᱮ ᱥᱚᱨᱠᱟᱨ ᱱᱚᱰᱮ ᱠᱷᱚᱱ ᱚᱪᱚ ᱦᱩᱭᱩᱜ ᱛᱟᱵᱚᱱᱟ᱾ ᱟᱨᱦᱚᱸ ᱢᱤᱫ ᱫᱷᱟᱣ ᱞᱮ ᱫᱟᱲᱮ ᱞᱮ ᱞᱟᱜᱟᱣ ᱠᱮᱫᱟ ᱟᱨ 2019 ᱨᱮ ᱱᱚᱣᱟ ᱫᱤᱥᱚᱢ ᱨᱮ ᱟᱵᱚᱣᱟᱜ ᱢᱩᱞᱣᱟᱥᱤ ᱟᱹᱫᱤᱵᱟᱹᱥᱤ ᱥᱚᱨᱠᱟᱨ ᱵᱚᱱ ᱵᱮᱱᱟᱣ ᱠᱮᱫᱟ᱾ ᱞᱮᱠᱤᱱ ᱟᱹᱰᱤ ᱢᱩᱥᱠᱤᱞ ᱨᱮᱭᱟᱜ ᱠᱟᱛᱷᱟ ᱠᱤ ᱥᱚᱨᱠᱟᱨ ᱢᱟᱞᱮ ᱵᱮᱱᱟᱣ ᱠᱮᱫᱟ, ᱞᱮᱠᱤᱱ ᱥᱚᱨᱠᱟᱨ ᱢᱚᱡᱽ ᱛᱮ ᱫᱩᱲᱩᱵ ᱦᱚᱸ ᱵᱟᱭ ᱫᱩᱲᱩᱵ ᱞᱮᱱᱟ᱾ ᱱᱚᱣᱟ ᱫᱤᱥᱚᱢ ᱨᱮ ᱠᱳᱨᱳᱱᱟ ᱞᱮᱠᱟ ᱢᱟᱦᱟᱢᱟᱨᱤ ᱦᱮᱡ ᱮᱱᱟ᱾ 2-2.5 ᱵᱚᱪᱷᱚᱨ ᱚᱱᱟ ᱠᱳᱨᱳᱱᱟ ᱜᱮ ᱡᱚᱢ ᱠᱮᱫ ᱛᱟᱞᱮᱭᱟ ᱟᱞᱮᱭᱟᱜ ᱱᱚᱣᱟ ᱥᱚᱢᱚᱭ᱾ ᱟᱨ ᱡᱟ 2-2.5 ᱵᱚᱪᱷᱚᱨ ᱨᱮᱭᱟᱜ ᱠᱟᱹᱢᱤ ᱨᱮᱭᱟᱜ ᱥᱚᱢᱚᱭ ᱛᱟᱦᱮᱸ ᱞᱮᱱᱟ, ᱡᱟᱵ ᱟᱯᱮ ᱞᱟᱹᱜᱤᱫ ᱤᱧ ᱠᱟᱹᱢᱤᱧ ᱮᱦᱚᱵᱮᱫ ᱛᱟᱦᱮᱸᱜᱼᱟ ᱟᱨ ᱟᱯᱮ ᱞᱟᱹᱜᱤᱫ ᱞᱟᱜᱟᱛᱟᱨ ᱠᱟᱹᱢᱤᱧ ᱠᱟᱹᱢᱤ ᱠᱮᱫᱟ᱾ ᱟᱨ ᱱᱚᱣᱟ ᱧᱮᱞᱛᱮ ᱟᱵᱚᱨᱮᱱ ᱵᱤᱨᱳᱫᱷᱤ ᱠᱚ ᱤᱱᱟᱹᱜ ᱠᱚ ᱯᱟᱨᱮᱥᱟᱱ ᱞᱤᱫᱤᱧᱟ, ᱤᱱᱟᱹᱜ ᱠᱚ ᱯᱟᱨᱮᱥᱟᱱ ᱞᱤᱫᱤᱧᱟ ᱠᱤ ᱱᱚᱣᱟ ᱫᱤᱥᱚᱢ ᱨᱮᱭᱟᱜ ᱥᱟᱱᱟᱢ ᱠᱷᱚᱱ ᱞᱟᱹᱴᱩ ᱡᱮᱦᱮᱞ ᱨᱮᱦᱚᱸ ᱠᱚ ᱟᱫᱮᱨ ᱞᱤᱫᱤᱧᱟ᱾ 6-7 ᱢᱟᱹᱦᱱᱟᱹ ᱱᱚᱰᱮ ᱡᱮᱦᱮᱞ ᱨᱮ, ᱟᱨ ᱵᱟᱦᱨᱮ ᱪᱳᱨ ᱯᱩᱞᱤᱥ ᱨᱮᱭᱟᱜ ᱠᱷᱮᱞ, ᱮᱲᱮ ᱮᱲᱮ ᱟᱨᱳᱯ ᱞᱟᱜᱟᱣ ᱞᱟᱜᱟᱣ ᱠᱟᱛᱮ ᱥᱟᱱᱟᱢ ᱟᱵᱚᱨᱮᱱ ᱠᱟᱨᱭᱚᱠᱚᱨᱛᱟ ᱠᱚ, MLA ᱠᱚ, MP ᱠᱚ ᱠᱚ ᱯᱟᱨᱮᱥᱟᱱ ᱵᱟᱲᱟ ᱟᱠᱟᱫ ᱠᱚ ᱛᱟᱦᱮᱸᱫ᱾ ᱜᱟᱱ ᱥᱚᱢᱚᱭ ᱥᱚᱢᱚᱭ ᱨᱮ ᱨᱳᱡᱽ ᱥᱚᱨᱠᱟᱨ ᱧᱩᱨᱟᱜᱼᱟ, ᱨᱳᱡᱽ ᱥᱚᱨᱠᱟᱨ ᱧᱩᱨᱟᱜᱼᱟ, ᱱᱚᱣᱟ ᱜᱮ ᱩᱱᱠᱩᱣᱟᱜ ᱥᱚᱲᱭᱚᱱᱛᱨᱚ᱾ ᱟᱨ ᱱᱩᱠᱩ ᱦᱟᱢᱮᱥᱟ ᱱᱚᱣᱟ ᱜᱮᱠᱚ ᱠᱟᱹᱢᱤᱭᱟ, ᱡᱟᱦᱟᱸ ᱨᱮ ᱦᱚᱲ ᱵᱷᱳᱴ ᱵᱟᱠᱚ ᱮᱢᱟ ᱠᱚᱣᱟ, ᱚᱸᱰᱮ ᱵᱷᱳᱴ, ᱚᱸᱰᱮ ᱨᱮᱱ MLA, MP ᱯᱚᱭᱥᱟ ᱛᱮ ᱦᱟᱛᱟᱣ ᱠᱟᱛᱮ ᱥᱚᱨᱠᱟᱨ ᱠᱚ ᱵᱮᱱᱟᱣᱟ᱾ ᱱᱚᱣᱟ ᱞᱳᱠᱛᱚᱱᱛᱨᱚ ᱨᱮᱭᱟᱜ ᱯᱚᱨᱤᱵᱷᱟᱥᱟ ᱫᱚ ᱱᱚᱝᱠᱟ ᱫᱚ ᱵᱟᱝ ᱛᱟᱦᱮᱸ ᱞᱮᱱᱟ, ᱞᱮᱠᱤᱱ ᱱᱩᱠᱩ ᱱᱟᱣᱟ ᱞᱳᱠᱛᱚᱱᱛᱨᱚ ᱠᱚ ᱵᱮᱱᱟᱣ ᱮᱫᱟ᱾ ᱚᱱᱟᱛᱮ ᱟᱯᱮ ᱥᱮᱱ ᱠᱷᱚᱱ ᱱᱮᱦᱚᱨ, ᱱᱚᱣᱟ 2-4 ᱢᱟᱹᱦᱱᱟᱹ ᱨᱮᱜᱮ ᱤᱱᱟᱹ ᱟᱞᱮ ᱞᱮ ᱠᱟᱹᱢᱤ ᱠᱮᱫᱟ, ᱟᱨᱦᱚᱸ ᱠᱟᱹᱢᱤ ᱨᱮᱭᱟᱜ ᱛᱟᱦᱮᱸ ᱞᱮᱱᱟ, ᱟᱭᱢᱟ ᱠᱟᱹᱢᱤ ᱵᱟᱹᱠᱤ ᱜᱮ ᱢᱮᱱᱟᱜ ᱛᱟᱵᱚᱱᱟ, ᱞᱮᱠᱤᱱ ᱟᱨᱦᱚᱸ ᱢᱤᱫ ᱫᱷᱟᱣ ᱥᱚᱨᱠᱟᱨ ᱵᱮᱱᱟᱣ ᱦᱩᱭᱩᱜ ᱛᱟᱵᱚᱱᱟ, ᱛᱚᱵᱮ ᱜᱮ ᱱᱚᱣᱟ ᱫᱤᱥᱚᱢ ᱨᱮᱭᱟᱜ ᱟᱵᱚᱣᱟᱜ ᱡᱟᱦᱟᱸ ᱜᱮ ᱨᱮᱸᱜᱮᱡ ᱛᱮᱛᱟᱝ ᱠᱟᱛᱷᱟ ᱠᱚ ᱢᱮᱱᱟᱜᱼᱟ, ᱚᱱᱟ ᱵᱚᱱ ᱪᱟᱵᱟ ᱫᱟᱲᱮᱭᱟᱜᱼᱟ᱾ ᱟᱯᱮ ᱯᱮ ᱵᱟᱲᱟᱭᱟ, ᱤᱧ ᱦᱚᱧ ᱵᱟᱲᱟᱭᱟ, ᱱᱚᱣᱟ ᱡᱷᱟᱲᱠᱷᱚᱸᱰ ᱫᱤᱥᱚᱢ ᱨᱮᱱ ᱥᱟᱱᱟᱢ ᱠᱷᱚᱱ ᱡᱟᱹᱥᱛᱤ ᱟᱵᱚᱨᱮᱱ ᱪᱟᱥᱟᱵᱟᱥᱟ ᱦᱚᱲ ᱠᱚ ᱟᱹᱛᱩ ᱫᱤᱥᱚᱢ ᱨᱮᱠᱚ ᱛᱟᱦᱮᱱ ᱠᱟᱱᱟ᱾ ᱟᱨ ᱛᱤᱱᱟᱹᱜ ᱨᱮᱸᱜᱮᱡ ᱞᱟᱪᱟᱨ ᱜᱟᱹᱭᱩᱨ ᱴᱟᱹᱯᱩᱨ ᱢᱮᱱᱟᱜ ᱵᱚᱱᱟ, ᱱᱚᱣᱟ ᱦᱚᱸᱵᱚᱱ ᱵᱟᱲᱟᱭᱟ᱾ ᱟᱨ ᱚᱱᱟᱛᱮ ᱡᱷᱟᱲᱠᱷᱚᱸᱰ ᱢᱩᱠᱛᱤ ᱢᱳᱨᱪᱟ ᱟᱹᱛᱩ ᱫᱤᱥᱚᱢ, ᱥᱟᱱᱟᱢ ᱫᱤᱥᱚᱢ ᱨᱮᱱ ᱦᱚᱲ ᱠᱚᱭ ᱵᱟᱲᱟᱭ ᱠᱚᱣᱟ᱾ ᱱᱚᱣᱟ ᱵᱤᱨ ᱵᱩᱨᱩ ᱦᱟᱥᱟ ᱴᱟᱺᱰᱤ ᱨᱮᱱ ᱱᱚᱣᱟ ᱯᱟᱨᱴᱤ, ᱱᱤᱛ ᱦᱚᱸ ᱟᱵᱚ ᱫᱤᱥᱚᱢ ᱨᱮ ᱤᱱᱟᱹᱜ ᱨᱮᱸᱜᱮᱡ ᱦᱚᱲ ᱢᱮᱱᱟᱜ ᱠᱚᱣᱟ ᱠᱤ ᱠᱟᱹᱴᱤᱡ ᱠᱟᱹᱴᱤᱡ ᱡᱤᱱᱤᱥ, ᱠᱟᱹᱴᱤᱡ ᱠᱟᱹᱴᱤᱡ ᱡᱟᱹᱨᱩᱨᱟᱛ ᱞᱟᱹᱜᱤᱫ ᱟᱵᱚ ᱨᱮᱸᱜᱮᱡ ᱦᱚᱲ ᱠᱚ ᱢᱟᱦᱟᱡᱚᱱ ᱴᱷᱮᱱ ᱠᱷᱚᱱ ᱩᱫᱷᱟᱨᱤ ᱠᱚ ᱦᱟᱛᱟᱣ ᱵᱟᱲᱟᱭᱟ, ᱯᱚᱭᱥᱟ ᱠᱚ ᱦᱟᱛᱟᱣ ᱵᱟᱲᱟᱭᱟ᱾ ᱟᱭᱢᱟ ᱵᱳᱡᱽ ᱟᱯᱮ ᱪᱮᱛᱟᱱ ᱨᱮ ᱛᱟᱦᱮᱱ ᱠᱟᱱᱟ᱾ ᱜᱤᱫᱟᱹᱨ ᱠᱚ ᱪᱤᱠᱟᱹ ᱛᱮᱵᱚᱱ ᱚᱞ ᱯᱟᱲᱦᱟᱣ ᱠᱚᱣᱟ, ᱪᱤᱠᱟᱹᱛᱮ ᱪᱟᱥᱟ ᱵᱟᱥᱟᱭᱟᱵᱚᱱ, ᱟᱨ ᱪᱟᱥᱟ ᱵᱟᱥᱟ ᱨᱮᱦᱚᱸ ᱜᱷᱟᱱ ᱥᱚᱢᱚᱭ ᱨᱮ ᱫᱟᱜᱟᱭ, ᱜᱷᱟᱱ ᱵᱟᱭ ᱫᱟᱜᱟ᱾ ᱚᱱᱟ ᱦᱚᱸ ᱪᱟᱥᱟᱵᱟᱥᱟ ᱵᱟᱹᱲᱤᱡ ᱞᱮᱱᱠᱷᱟᱱ ᱚᱱᱟ ᱦᱚᱸ ᱢᱤᱫᱴᱟᱝ ᱵᱤᱯᱚᱛᱛᱤ᱾ ᱨᱩᱣᱟᱹ ᱦᱟᱹᱥᱩ ᱨᱮ ᱩᱫᱷᱟᱨᱤ ᱦᱟᱛᱟᱣ ᱦᱩᱭᱩᱜ ᱠᱟᱱ ᱛᱟᱵᱚᱱᱟ, ᱜᱤᱫᱟᱹᱨ ᱠᱚ ᱚᱞ ᱯᱟᱲᱦᱟᱣ ᱞᱟᱹᱜᱤᱫ ᱩᱫᱷᱟᱨᱤ ᱦᱟᱛᱟᱣ ᱦᱩᱭᱩᱜ ᱠᱟᱱ ᱛᱟᱵᱚᱱᱟ, ᱵᱤᱡᱽᱞᱤ ᱵᱤᱞ ᱪᱩᱠᱛᱟ ᱞᱟᱹᱜᱤᱫ ᱜᱚᱜᱚ ᱦᱚᱲ ᱠᱚ ᱟᱯᱱᱟᱨ ᱡᱟᱜᱮ ᱦᱤᱨᱟ, ᱟᱯᱱᱟᱨ ᱚᱲᱟᱜ ᱨᱮᱭᱟᱜ ᱡᱤᱱᱤᱥ ᱠᱚ ᱛᱟᱦᱮᱱ ᱠᱟᱱᱟ, ᱚᱱᱟ ᱜᱤᱨᱣᱤ ᱫᱚᱦᱚ ᱠᱟᱛᱮ ᱵᱤᱡᱽᱞᱤ ᱵᱤᱞ ᱠᱚ ᱪᱩᱠᱛᱟᱭᱮᱫᱟ᱾ ᱟᱨ ᱤᱱᱟᱹᱜ ᱵᱳᱡᱽ ᱟᱵᱚ ᱨᱮᱸᱜᱮᱡ ᱦᱚᱲᱟᱜ ᱪᱮᱛᱟᱱ ᱨᱮ ᱛᱟᱦᱮᱱ ᱠᱟᱱᱟ᱾ ᱚᱱᱟᱛᱮ ᱟᱯᱮ ᱯᱮ ᱵᱟᱲᱟᱭᱟ, ᱯᱟᱹᱦᱤᱞ ᱫᱷᱟᱣ ᱱᱚᱣᱟ ᱫᱤᱥᱚᱢ ᱵᱮᱱᱟᱣ ᱠᱟᱛᱮ ᱱᱚᱣᱟ ᱫᱤᱥᱚᱢ ᱨᱮᱱ ᱟᱯᱮ ᱨᱮᱸᱜᱮᱡ ᱦᱚᱲ ᱠᱚᱣᱟᱜ ᱡᱟ ᱵᱚᱡᱷᱟ ᱛᱟᱦᱮᱸ ᱞᱮᱱᱟ, ᱢᱤᱫᱴᱟᱝ ᱵᱚᱡᱷᱟ ᱟᱞᱮ ᱟᱯᱱᱟᱨ ᱛᱟᱨᱮᱱ ᱨᱮᱞᱮ ᱜᱚᱜ ᱠᱮᱫᱟ᱾ ᱟᱨ ᱱᱤᱛ ᱟᱯᱮᱭᱟᱜ ᱥᱟᱱᱟᱢ ᱵᱤᱡᱽᱞᱤ ᱵᱤᱞ ᱞᱮ ᱢᱟᱯ ᱠᱟᱜ ᱛᱟᱯᱮᱭᱟ᱾ ᱵᱤᱡᱽᱞᱤ ᱵᱤᱞ ᱢᱟᱯ ᱦᱩᱭᱮᱱ ᱛᱟᱵᱚᱱᱟ ᱥᱮ ᱵᱟᱝ? ᱦᱩᱭᱮᱱ ᱛᱟᱯᱮᱭᱟ? ᱛᱚ ᱟᱨ ᱚᱱᱠᱟ ᱜᱮ ᱚᱠᱚᱭᱟᱜ 2 ᱞᱟᱠᱷ, ᱚᱠᱚᱭᱟᱜ 1.5 ᱞᱟᱠᱷ, ᱚᱠᱚᱭᱟᱜ 50,000, ᱚᱠᱚᱭᱟᱜ 60,000, ᱢᱟᱥᱮ ᱞᱟᱹᱭ ᱯᱮ, ᱥᱚᱢᱚᱭ ᱨᱮ ᱟᱜᱟᱨ ᱵᱤᱞ ᱵᱟᱢ ᱡᱚᱢᱟᱭᱟ ᱛᱚ ᱡᱮᱦᱮᱞᱚᱜ ᱟᱢ᱾ ᱠᱳᱨᱴ ᱠᱟᱪᱟᱨᱤ, ᱛᱷᱟᱱᱟ ᱯᱩᱞᱤᱥ ᱦᱩᱭᱩᱜ ᱠᱟᱱ ᱛᱟᱦᱮᱸᱫ, ᱟᱭᱢᱟ ᱦᱚᱲ ᱠᱚ ᱦᱟᱨᱠᱮᱛ ᱪᱟᱵᱟ ᱞᱮᱱᱟ᱾ ᱟᱨ ᱱᱤᱛ ᱱᱚᱝᱠᱟ ᱠᱟᱹᱱᱩᱱ ᱤᱧ ᱵᱮᱱᱟᱣ ᱠᱮᱫᱟ ᱠᱤ 24 ᱜᱷᱚᱱᱴᱟ ᱵᱤᱡᱽᱞᱤ ᱦᱤᱡᱩᱜᱼᱟ ᱟᱯᱮᱭᱟᱜ ᱚᱲᱟᱜ ᱨᱮ, ᱞᱮᱠᱤᱱ ᱵᱤᱡᱽᱞᱤ ᱵᱤᱞ ᱛᱤᱥ ᱦᱚᱸ ᱵᱟᱝ ᱦᱤᱡᱩᱜᱼᱟ᱾ ᱟᱨᱚ ᱚᱱᱠᱟ ᱜᱮ ᱟᱭᱢᱟ ᱟᱵᱚᱨᱮᱱ ᱠᱩᱲᱤ ᱜᱤᱫᱽᱨᱟᱹ ᱠᱚ ᱨᱮᱸᱜᱮᱡ ᱦᱚᱲ ᱞᱟᱹᱜᱤᱫ ᱢᱤᱫᱴᱟᱝ ᱵᱚᱡᱷᱟ ᱞᱮᱠᱟ ᱠᱚ ᱛᱟᱦᱮᱱ ᱠᱟᱱᱟ᱾ ᱟᱴᱷᱣᱟ ᱱᱚᱣᱟ ᱠᱞᱟᱥ ᱵᱟᱠᱚ ᱯᱟᱲᱦᱟᱜ ᱠᱟᱱᱟ, ᱟᱨ ᱩᱱᱠᱩ ᱞᱟᱹᱜᱤᱫ ᱡᱟᱶᱟᱭ ᱵᱚᱱ ᱯᱟᱸᱡᱟ ᱠᱚᱣᱟ᱾ ᱵᱟᱹᱜᱤᱭᱟᱜ ᱯᱮ ᱱᱚᱣᱟ ᱠᱟᱹᱢᱤ ᱠᱚ᱾ ᱦᱤᱡᱩᱜ ᱥᱚᱢᱚᱭ ᱨᱮ ᱟᱵᱚᱨᱮᱱ ᱠᱩᱲᱤ ᱜᱤᱫᱽᱨᱟᱹ ᱠᱚ ᱵᱚᱡᱷᱟ ᱫᱚ ᱵᱟᱝ, ᱢᱤᱫᱴᱟᱝ ᱥᱚᱢᱯᱚᱛᱛᱤ ᱞᱮᱠᱟ ᱠᱚ ᱛᱟᱦᱮᱱᱟ᱾ ᱱᱤᱛ ᱩᱱᱠᱩ ᱞᱟᱹᱜᱤᱫ ᱥᱟᱵᱤᱛᱨᱤᱵᱟᱭ ᱯᱷᱩᱞᱮ ᱭᱳᱡᱽᱱᱟ ᱛᱮ ᱞᱟᱜᱽᱵᱷᱟᱜᱽ 12 ᱞᱟᱠᱷ ᱠᱩᱲᱤ ᱜᱤᱫᱽᱨᱟᱹ ᱚᱱᱟ ᱨᱤᱧ ᱥᱮᱞᱮᱫ ᱟᱠᱟᱫ ᱠᱚᱣᱟ᱾ ᱟᱨ ᱩᱱᱠᱩ ᱤᱧᱡᱤᱱᱤᱭᱟᱨ ᱵᱮᱱᱟᱣ ᱠᱚᱯᱮ, ᱣᱟᱹᱠᱤᱞ ᱵᱮᱱᱟᱣ ᱠᱚᱯᱮ, ᱯᱚᱛᱨᱚᱠᱟᱨ ᱵᱮᱱᱟᱣ ᱠᱚᱯᱮ, ᱟᱨ ᱚᱱᱟ ᱵᱮᱱᱟᱣ ᱞᱟᱹᱜᱤᱫ ᱡᱟᱦᱟᱸ ᱛᱤᱱᱟᱹᱜ ᱜᱮ ᱟᱯᱮᱭᱟᱜ ᱠᱷᱚᱨᱪᱟ ᱞᱟᱜᱟᱜᱼᱟ, ᱚᱱᱟ ᱥᱚᱨᱠᱟᱨᱮ ᱮᱢᱚᱜᱼᱟ, ᱚᱱᱟ ᱟᱯᱮ ᱞᱟᱹᱜᱤᱫ ᱠᱟᱹᱱᱩᱱ ᱤᱧ ᱵᱮᱱᱟᱣ ᱠᱟᱜᱼᱟ᱾ ᱡᱟᱦᱟᱸ ᱨᱮᱜᱮ ᱯᱮ ᱯᱟᱲᱦᱟᱣ ᱠᱚ᱾ ᱟᱨ ᱟᱵᱚᱨᱮᱱ ᱠᱚᱲᱟ ᱜᱤᱫᱽᱨᱟᱹ ᱠᱚ ᱤᱧᱡᱤᱱᱤᱭᱟᱨ, ᱣᱟᱹᱠᱤᱞ, ᱰᱚᱠᱴᱚᱨ ᱯᱮ ᱵᱮᱱᱟᱣ ᱠᱚᱣᱟ, ᱡᱟᱜᱮ ᱡᱤᱱᱤᱥ ᱵᱮᱱᱟᱣ ᱥᱟᱱᱟᱭᱮᱫ ᱯᱮᱭᱟ, ᱜᱩᱨᱩᱡᱤ ᱠᱨᱮᱰᱤᱴ ᱠᱟᱨᱰ ᱭᱳᱡᱽᱱᱟ ᱞᱮ ᱟᱹᱜᱩ ᱟᱠᱟᱫᱼᱟ, ᱚᱱᱟ ᱠᱟᱨᱰ ᱦᱟᱛᱟᱣ ᱯᱮ, ᱜᱤᱫᱽᱨᱟᱹ ᱠᱚ ᱮᱢᱟ ᱠᱚᱯᱮ᱾ ᱟᱨ ᱡᱮᱭᱥᱮ ᱜᱮ ᱩᱱᱠᱩ ᱤᱧᱡᱤᱱᱤᱭᱟᱨ ᱨᱮᱭᱟᱜ, ᱰᱚᱠᱴᱚᱨ ᱨᱮᱭᱟᱜ ᱩᱱᱠᱩᱣᱟᱜ ᱯᱚᱨᱤᱠᱪᱷᱟ ᱨᱮᱠᱚ ᱯᱟᱥᱚᱜᱼᱟ, ᱩᱱᱠᱩ 15 ᱞᱟᱠᱷ ᱵᱮᱝᱠ ᱠᱷᱚᱱ ᱯᱚᱭᱥᱟ ᱠᱚ ᱧᱟᱢᱟ ᱚᱞᱚᱜ ᱯᱟᱲᱦᱟᱜ ᱞᱟᱹᱜᱤᱫ᱾ ᱟᱨ ᱡᱟᱵ ᱛᱟᱠ ᱵᱟᱠᱚ ᱯᱟᱲᱦᱟᱣ ᱯᱩᱨᱟᱹᱣᱟ, ᱚᱱᱟ ᱯᱚᱭᱥᱟ ᱨᱩᱣᱟᱹᱲ ᱨᱮᱭᱟᱜ ᱦᱚᱸ ᱫᱚᱨᱠᱟᱨ ᱵᱟᱹᱱᱩᱜᱼᱟ᱾ ᱟᱨ ᱪᱮᱫ ᱦᱚᱸ ᱜᱤᱨᱣᱤ, ᱪᱮᱫ ᱦᱚᱸ ᱵᱚᱱᱫᱷᱚᱠ ᱫᱚᱦᱚ ᱨᱮᱭᱟᱜ ᱫᱚᱨᱠᱟᱨ ᱵᱟᱹᱱᱩᱜᱼᱟ᱾ ᱮᱠᱷᱮᱱ ᱚᱱᱟ ᱠᱟᱨᱰ ᱩᱫᱩᱜ ᱯᱮ ᱟᱨ ᱚᱞ ᱯᱟᱲᱦᱟᱣ ᱞᱟᱹᱜᱤᱫ ᱯᱚᱭᱥᱟ ᱦᱟᱛᱟᱣ ᱯᱮ᱾ ᱱᱚᱣᱟ ᱠᱳᱨᱳᱱᱟ ᱨᱮᱭᱟᱜ ᱞᱟᱹᱲᱦᱟᱹᱭ ᱨᱮ ᱟᱹᱰᱤ ᱢᱩᱥᱠᱤᱞ, ᱱᱚᱝᱠᱟᱱ ᱵᱤᱢᱟᱨᱤ ᱡᱟᱦᱟᱸ ᱨᱮᱭᱟᱜ ᱟᱛᱟ ᱯᱟᱛᱟ ᱜᱮ ᱵᱟᱝ, ᱪᱮᱫ ᱵᱤᱢᱟᱨᱤ ᱠᱟᱱᱟ, ᱪᱮᱫ ᱨᱟᱱ ᱢᱩᱨᱜᱟᱱᱚᱜᱼᱟ ᱵᱚᱱ᱾ ᱟᱨ ᱚᱱᱟᱨᱮ ᱵᱷᱟᱨᱚᱛ ᱥᱚᱨᱠᱟᱨ ᱟᱪᱟᱱᱚᱠ ᱞᱚᱠᱰᱟᱣᱩᱱ ᱠᱟᱫᱟᱭ᱾ ᱟᱵᱚᱨᱮᱱ ᱟᱭᱢᱟ ᱦᱚᱲ ᱫᱤᱞᱞᱤ, ᱢᱩᱢᱵᱟᱭ, ᱢᱟᱫᱽᱨᱟᱥ ᱨᱮᱠᱚ ᱯᱷᱟᱸᱥᱟᱣ ᱮᱱᱟ, ᱵᱟᱠᱚ ᱦᱮᱡ ᱫᱟᱲᱮ ᱠᱟᱱ ᱛᱟᱦᱮᱸᱫ᱾ ᱩᱱ ᱡᱚᱠᱷᱚᱡ ᱫᱤᱥᱟᱹᱭ ᱯᱮ, ᱱᱚᱰᱮᱧ ᱛᱤᱸᱜᱩ ᱟᱠᱟᱱ ᱟᱯᱮ ᱨᱮᱱ ᱵᱚᱭᱦᱟ, ᱟᱯᱮ ᱨᱮᱱ ᱵᱮᱴᱟ, ᱟᱵᱚᱨᱮᱱ ᱦᱚᱲ ᱦᱚᱯᱚᱱ ᱠᱚ ᱦᱟᱣᱟᱭ ᱡᱟᱦᱟᱡᱽ ᱛᱮ ᱜᱚᱜ ᱜᱚᱜ ᱠᱟᱛᱮ ᱚᱲᱟᱜ ᱤᱧ ᱥᱮᱴᱮᱨ ᱠᱟᱠᱚ ᱠᱟᱱ ᱛᱟᱦᱮᱸᱫ᱾ ᱟᱨ ᱱᱤᱛ ᱚᱱᱟ ᱠᱳᱨᱳᱱᱟ ᱞᱟᱹᱲᱦᱟᱹᱭ ᱨᱮ ᱟᱹᱰᱤ ᱞᱟᱹᱴᱩ ᱠᱤᱢᱟᱛ ᱤᱧᱟᱹᱜ ᱪᱩᱠᱛᱟ ᱦᱩᱭᱮᱱᱟ, ᱟᱹᱰᱤ ᱞᱟᱹᱴᱩ ᱠᱤᱢᱟᱛ ᱤᱧ ᱟᱫᱟ ᱞᱮᱫᱟ᱾ ᱤᱧ ᱨᱮᱱ ᱵᱟᱨᱭᱟ ᱢᱚᱱᱛᱨᱤ ᱠᱤᱱ ᱜᱚᱡ ᱮᱱᱟ, ᱱᱚᱰᱮ ᱨᱮᱱ ᱨᱮᱸᱜᱮᱡ ᱦᱚᱲ ᱠᱚ ᱥᱩᱥᱟᱹᱨ ᱠᱟᱛᱮ᱾ ᱦᱟᱡᱤ ᱦᱩᱥᱮᱱ ᱟᱱᱥᱟᱨᱤ ᱥᱟᱦᱟᱵ ᱟᱨ ᱵᱷᱟᱭ ᱡᱚᱜᱚᱱᱱᱟᱛᱷ ᱢᱟᱦᱟᱛᱚ᱾ ᱟᱨ ᱚᱱᱠᱟ ᱜᱮ ᱱᱚᱣᱟ ᱠᱳᱨᱳᱱᱟ ᱞᱟᱹᱲᱦᱟᱹᱭ ᱨᱮ ᱜᱚᱜᱚ ᱦᱚᱲ ᱠᱚ ᱥᱟᱱᱟᱢ ᱠᱷᱚᱱ ᱡᱟᱹᱥᱛᱤ ᱠᱚ ᱜᱚᱲᱚ ᱟᱹᱫᱤᱧ ᱛᱟᱦᱮᱸᱫ᱾ ᱚᱱᱟᱛᱮ ᱩᱱ ᱡᱚᱠᱷᱚᱡ ᱤᱧ ᱠᱟᱛᱷᱟᱧ ᱜᱚᱴᱟ ᱞᱮᱫᱟ ᱠᱤ ᱥᱟᱱᱟᱢ ᱠᱷᱚᱱ ᱯᱟᱹᱦᱤᱞ ᱱᱚᱣᱟ ᱫᱤᱥᱚᱢ ᱨᱮᱱ ᱜᱚᱜᱚ ᱦᱚᱲ ᱠᱚ ᱟᱯᱱᱟᱨ ᱡᱟᱸᱜᱟ ᱠᱮᱴᱮᱡ ᱛᱮᱧ ᱛᱤᱸᱜᱩ ᱦᱚᱪᱚ ᱠᱚᱣᱟ᱾ ᱚᱲᱟᱜ ᱫᱩᱣᱟᱹᱨ ᱨᱮᱭᱟᱜ ᱡᱤᱢᱢᱮᱣᱟᱨᱤ ᱱᱩᱠᱩᱣᱟᱜ ᱛᱟᱨᱮᱱ ᱨᱮ ᱛᱟᱦᱮᱱ ᱠᱟᱱᱟ᱾ ᱚᱱᱟᱛᱮ ᱢᱤᱫᱴᱟᱝ ᱭᱳᱡᱽᱱᱟᱧ ᱟᱹᱜᱩ ᱠᱮᱫᱟ, ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ᱾ ᱚᱱᱟᱨᱮ ᱥᱟᱱᱟᱢ ᱜᱚᱜᱚ ᱦᱚᱲ ᱠᱚ 1000 ᱴᱟᱠᱟ ᱠᱷᱟᱛᱟ ᱨᱮ ᱥᱮᱱᱚᱜ ᱠᱟᱱᱟ᱾ ᱥᱮᱱᱚᱜ ᱠᱟᱱᱟ ᱥᱮ ᱵᱟᱝ? ᱥᱮᱱᱚᱜ ᱠᱟᱱᱟ᱾ ᱟᱨ ᱚᱱᱟ ᱤᱧ ᱥᱚᱝᱠᱚᱞᱯ ᱤᱧ ᱦᱟᱛᱟᱣ ᱠᱟᱜᱼᱟ, ᱟᱵᱚ ᱟᱨᱚ ᱥᱚᱨᱠᱟᱨ ᱵᱚᱱ ᱵᱮᱱᱟᱣᱟ, ᱟᱨ ᱦᱤᱡᱩᱜ 5 ᱵᱚᱪᱷᱚᱨ ᱨᱮ ᱟᱯᱮ ᱥᱟᱱᱟᱢ ᱠᱚᱣᱟᱜ ᱠᱷᱟᱛᱟ ᱨᱮ 1-1 ᱞᱟᱠᱷ ᱴᱟᱠᱟᱧ ᱵᱷᱮᱡᱟᱭᱟ᱾ ᱚᱱᱟ ᱯᱟᱹᱦᱤᱞ ᱠᱚᱫᱚᱢ ᱫᱚ ᱱᱚᱣᱟ ᱛᱟᱦᱮᱸ ᱞᱮᱱᱟ, 1000 ᱴᱟᱠᱟ ᱟᱯᱮᱭᱟᱜ ᱠᱷᱟᱛᱟ ᱨᱮ ᱥᱮᱱᱚᱜ ᱠᱟᱱᱟ᱾ ᱚᱱᱟ ᱫᱚᱥᱟᱨ ᱠᱚᱫᱚᱢ ᱦᱟᱸᱜ ᱱᱚᱣᱟ ᱰᱤᱥᱮᱢᱵᱚᱨ ᱨᱮᱯᱮ ᱧᱮᱞᱟ, ᱠᱟᱹᱱᱩᱱᱤᱧ ᱵᱮᱱᱟᱣᱟᱫ ᱯᱮᱭᱟ ᱠᱤ ᱚᱱᱟ 1000 ᱴᱟᱠᱟ ᱵᱟᱲᱦᱟᱣ ᱠᱟᱛᱮ 2500 ᱴᱟᱠᱟ ᱦᱩᱭᱩᱜ ᱛᱟᱯᱮᱭᱟ ᱦᱟᱸᱜ᱾ इसीलिए साथी, बहुत सारी ऐसी बातें हैं, अगर हम बातें करना चाहेंगे तो ये समय भी बहुत कम पड़ेगा। मात्र 10 मिनट के लिए हमारे पास अभी समय है और भी अभी कई कार्यक्रमों में जाना है। इसीलिए आज हम लोग, आज एक तरफ राहुल गांधी जी भी आए हैं, लेकिन हम लोग कई प्रोग्रामों की वजह से एक साथ मंच पे नहीं आ पाए। वो अलग छोर पे, हम अलग छोर पर हैं। और आज इसीलिए आपके पास निवेदन करने आए हैं। बहुत सारा लोग यहाँ पर, हम लोग का आदिवासी भाई लोग भी, हम लोग का कुछ हो भाई भी, कोई मुंडा भाई भी, कोई उरांव भाई भी भारतीय जनता पार्टी का एजेंटी कर रहा है और पैसे लेकर के हमारे बीच में जहर बोने का काम कर रहा है। ᱟᱵᱚᱣᱟᱜ ᱥᱚᱨᱠᱟᱨ ᱧᱩᱨᱦᱟ ᱞᱟᱹᱜᱤᱫ, ᱯᱟᱨᱴᱤ ᱧᱩᱨᱦᱟ ᱞᱟᱹᱜᱤᱫ ᱤᱧ ᱡᱮᱞ ᱠᱚ ᱤᱫᱤ ᱞᱤᱫᱤᱧᱟ᱾ ᱟᱨ ᱪᱟᱸᱫᱚ ᱵᱚᱸᱜᱟ ᱦᱟᱜ ᱡᱟ ᱦᱚᱲᱟᱜ ᱪᱮᱛᱟᱱ ᱨᱮ ᱟᱥᱤᱨᱵᱟᱫᱽ ᱛᱟᱦᱮᱱᱟ, ᱛᱚ ᱩᱱᱤᱭᱟᱜ ᱚᱠᱚᱭ ᱦᱚᱸ ᱪᱮᱫ ᱵᱟᱠᱚ ᱵᱟᱹᱲᱤᱡ ᱫᱟᱲᱮᱭᱟᱜᱼᱟ᱾ ᱱᱤᱛ ᱟᱯᱮ ᱛᱟᱞᱟᱨᱮ ᱢᱮᱱᱟᱭᱟ, ᱯᱟᱨᱴᱤ ᱦᱚᱸ ᱢᱮᱱᱟᱜᱼᱟ, ᱥᱚᱨᱠᱟᱨ ᱦᱚᱸ ᱢᱮᱱᱟᱜᱼᱟ, ᱟᱨ ᱱᱚᱣᱟ ᱫᱤᱥᱚᱢ ᱦᱚᱸ ᱟᱵᱚᱣᱟᱜ ᱛᱟᱦᱮᱱᱟ᱾ ᱱᱚᱣᱟ ᱢᱮᱱᱛᱮ ᱟᱨᱦᱚᱸ ᱱᱚᱣᱟ ᱪᱩᱱᱟᱣ ᱨᱮᱵᱚᱱ ᱫᱟᱲᱮᱜ ᱢᱟ᱾ ᱟᱨ ᱱᱤᱛ ᱱᱩᱠᱩ ᱠᱚ ᱦᱤᱡᱩᱜᱼᱟ, ᱵᱟᱝᱞᱟᱫᱮᱥᱤ ᱜᱷᱩᱥᱯᱮᱴᱤ ᱠᱚ ᱨᱚᱲ ᱵᱟᱲᱟᱭᱟ, ᱢᱟᱴᱤ ᱨᱳᱴᱤ ᱵᱮᱴᱤ ᱨᱮᱭᱟᱜ ᱠᱟᱛᱷᱟ ᱠᱚ ᱢᱮᱱᱟ᱾ ᱟᱨ ᱥᱟᱱᱟᱢ ᱢᱟᱥᱮ ᱠᱩᱞᱤ ᱠᱚᱯᱮ, ᱱᱚᱰᱮ ᱠᱚ ᱵᱤᱥᱛᱷᱟᱯᱤᱛ ᱮᱫ ᱵᱚᱱᱟ, ᱚᱠᱚᱭ ᱟᱵᱚ ᱟᱹᱫᱤᱵᱟᱹᱥᱤ ᱵᱚᱱ ᱵᱤᱥᱛᱷᱟᱯᱤᱛ, ᱚᱠᱚᱭ ᱟᱹᱫᱤᱵᱟᱹᱥᱤ ᱠᱚ ᱵᱤᱥᱛᱷᱟᱯᱤᱛ ᱮᱫ ᱵᱚᱱᱟ? ᱱᱩᱠᱩ ᱵᱮᱯᱟᱨᱤ ᱠᱚ ᱵᱤᱥᱛᱷᱟᱯᱤᱛ ᱮᱫ ᱵᱚᱱᱟ᱾ ᱠᱷᱟᱱᱤᱡᱽ ᱧᱩᱛᱩᱢ ᱛᱮ, ᱞᱟᱹᱴᱩ ᱞᱟᱹᱴᱩ ᱩᱫᱽᱭᱳᱜᱽ ᱧᱩᱛᱩᱢ ᱛᱮ, ᱞᱮᱠᱤᱱ ᱱᱚᱰᱮ ᱟᱵᱚ ᱵᱤᱥᱛᱷᱟᱯᱤᱛ, ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱱᱚᱠᱨᱤ ᱪᱟᱠᱨᱤ ᱢᱩᱟᱣᱡᱟ ᱦᱚᱸ ᱱᱚᱝᱠᱟ ᱠᱤ ᱚᱱᱟ ᱛᱤᱱᱟᱹᱜ ᱫᱤᱱᱮᱢ ᱡᱚᱢᱟ, ᱟᱢ ᱥᱟᱨᱮᱡᱚᱜᱼᱟ᱾ ᱚᱱᱟᱛᱮ ᱤᱧ ᱟᱞᱮ ᱱᱤᱭᱚᱢ ᱞᱮ ᱵᱮᱱᱟᱣ ᱠᱮᱫᱟ, ᱠᱟᱹᱱᱩᱱ ᱞᱮ ᱵᱮᱱᱟᱣ ᱠᱮᱫᱟ, ᱞᱮᱠᱤᱱ ᱚᱱᱟ ᱠᱟᱹᱱᱩᱱ ᱞᱟᱹᱜᱩ ᱞᱟᱹᱜᱤᱫ ᱟᱵᱚᱣᱟᱜ ᱥᱚᱨᱠᱟᱨ ᱡᱟᱹᱨᱩᱲᱤ ᱜᱮᱭᱟ ᱠᱤ ᱱᱚᱣᱟ ᱫᱤᱥᱚᱢ ᱨᱮ ᱡᱟᱜᱮ ᱯᱷᱮᱠᱴᱨᱤ ᱞᱟᱜᱟᱜᱼᱟ, ᱚᱱᱟ ᱯᱷᱮᱠᱴᱨᱤ ᱨᱮ 75% ᱱᱚᱰᱮ ᱨᱮᱱ ᱦᱚᱲ ᱠᱚᱣᱟᱜ ᱱᱚᱠᱨᱤ ᱦᱩᱭᱩᱜᱼᱟ᱾ ᱛᱚ ᱟᱭᱢᱟ ᱠᱟᱛᱷᱟ ᱫᱤᱥᱟ ᱫᱤᱥᱟ ᱛᱮ ᱠᱟᱛᱷᱟ ᱨᱚᱲ ᱤᱫᱤᱜ ᱠᱟᱱᱟ ᱦᱟᱸᱜ᱾ ᱛᱚ ᱱᱚᱣᱟ ᱜᱮ ᱢᱮᱱ ᱠᱟᱛᱮ ᱟᱯᱮ ᱥᱮᱱᱤᱧ ᱥᱮᱱᱚᱜ ᱠᱟᱱᱟ᱾ कितना नंबर? 2 नंबर ईवीएम मशीन में तीर धनुष छाप है, महागठबंधन का छाप है। संजीव सरदार को जिताइएगा ना? 200% जिताइएगा ना? सरकार बनाइएगा ना? चलिए।